ᱛᱚ ᱧᱮᱞᱮᱫ ᱛᱟᱵᱚᱱᱟ ᱯᱮ ᱜᱟᱛᱮ ᱠᱚ, ᱦᱚᱸᱜᱼᱚ ᱱᱚᱰᱮ ᱦᱮᱱᱟᱭᱟ ᱱᱚᱣᱟᱴᱟᱜ ᱫᱚ ᱢᱩᱨᱛᱤ᱾ ᱡᱚᱦᱟᱨ ᱜᱮ ᱜᱟᱛᱮ ᱠᱚ, ᱤᱧ ᱜᱮ ᱢᱚᱫᱚᱱ ᱢᱩᱨᱢᱩ᱾ ᱛᱚ ᱜᱟᱛᱮ ᱠᱚ, ᱛᱮᱦᱮᱧᱟᱜ ᱟᱨᱚ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱱᱟᱜ ᱥᱮᱛᱟᱜ ᱨᱮᱜᱮ ᱩᱢ ᱯᱷᱟᱨᱪᱟ ᱵᱟᱲᱟ ᱠᱟᱛᱮ ᱦᱟᱸᱜ ᱡᱚᱢ ᱵᱟᱲᱟ ᱠᱟᱛᱮ ᱨᱮᱰᱤ ᱟᱠᱟᱱ ᱛᱟᱵᱚᱱᱟ᱾ ᱟᱨ ᱤᱧ ᱪᱟᱞᱟᱜ ᱞᱟᱹᱜᱤᱫ ᱛᱮᱦᱮᱧ ᱫᱚ ᱱᱟᱜ ᱟᱞᱮᱭᱟᱜ ᱜᱨᱟᱢᱤᱱ ᱦᱚᱥᱯᱤᱴᱟᱞ᱾ ᱛᱚ ᱜᱟᱛᱮ ᱠᱚ, ᱟᱞᱮᱭᱟᱜ ᱜᱨᱟᱢᱤᱱ ᱦᱚᱥᱯᱤᱴᱟᱞ ᱫᱚ ᱱᱟᱜ ᱠᱩᱴᱥᱤᱞᱟ ᱨᱮ ᱠᱟᱱᱟ᱾ ᱛᱚ ᱚᱸᱰᱮ ᱠᱩᱴᱥᱤᱞᱟ ᱜᱮ ᱪᱟᱞᱟᱜ ᱦᱩᱭᱩᱜ ᱛᱤᱧᱟᱹ, ᱠᱟᱨᱚᱱ ᱢᱤᱫᱴᱮᱱ ᱠᱩᱢᱟᱹᱝ ᱦᱚᱲ ᱠᱚ ᱟᱹᱜᱩ ᱟᱠᱟᱫᱮᱭᱟ᱾ ᱛᱚ ᱩᱱᱤ ᱦᱟᱸᱜ ᱠᱩᱢᱟᱹᱝ ᱦᱚᱲᱴᱟᱜ ᱚᱸᱰᱮ ᱮᱰᱢᱤᱥᱚᱱ ᱢᱮᱱᱟᱭᱟ᱾ ᱛᱚ ᱨᱚᱦᱚᱲᱚᱜ ᱤᱱᱠᱟᱹ ᱜᱮ ᱢᱮᱱᱟᱭᱟ᱾ ᱛᱚ ᱩᱱᱤ ᱫᱟᱫᱟ ᱦᱚᱲ ᱢᱮᱱᱟᱭᱟ, ᱛᱚ ᱩᱱᱤ ᱫᱟᱫᱟ ᱦᱚᱲᱴᱟᱜ ᱢᱤᱫ ᱠᱟᱹᱴᱤᱡ ᱚᱲᱟᱜ ᱮ ᱪᱟᱞᱟᱜ ᱞᱟᱹᱜᱤᱫ, ᱛᱚ ᱚᱱᱟ ᱠᱷᱟᱹᱛᱤᱨ ᱦᱟᱸᱜ ᱤᱧ ᱪᱟᱞᱟᱜᱼᱟ, ᱤᱧ ᱠᱤᱪᱷᱩ ᱜᱷᱟᱹᱲᱤᱡ ᱤᱧ ᱛᱟᱦᱮᱱᱟ᱾ ᱛᱚ ᱩᱱᱤ ᱚᱲᱟᱜ ᱠᱷᱚᱱᱮ ᱨᱩᱣᱟᱹᱲᱟ, ᱚᱲᱟᱜ ᱠᱷᱚᱱᱮ ᱨᱩᱣᱟᱹᱲ ᱞᱮᱱᱠᱷᱟᱱ ᱯᱷᱮᱨ ᱦᱟᱸᱜ ᱤᱧ ᱦᱤᱡᱩᱜᱼᱟ ᱯᱷᱮᱨ ᱚᱲᱟᱜ ᱛᱮᱜᱮ᱾ ᱛᱚ ᱚᱱᱟ ᱠᱷᱟᱹᱛᱤᱨ ᱜᱮ ᱱᱟᱜ ᱪᱟᱞᱟᱜ ᱦᱩᱭᱩᱜ ᱠᱟᱱᱟ᱾ ᱛᱚ ᱫᱮᱞᱟ ᱵᱚᱱ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱟᱞᱮᱭᱟᱜ ᱜᱨᱟᱢᱤᱱ ᱦᱚᱥᱯᱤᱴᱟᱞ ᱤᱧ ᱩᱫᱩᱜ ᱟᱯᱮ ᱛᱟᱵᱚᱱᱟ ᱦᱟᱸᱜ᱾ ᱛᱚ ᱟᱞᱮᱭᱟᱜ ᱜᱨᱟᱢᱤᱱ ᱦᱚᱥᱯᱤᱴᱟᱞ ᱫᱚ ᱠᱩᱴᱥᱤᱞᱟ ᱨᱮ ᱠᱟᱱᱟ᱾ ᱛᱚ ᱪᱮᱫ ᱞᱮᱠᱟ ᱢᱮᱱᱟᱜᱼᱟ ᱵᱮᱵᱚᱥᱛᱷᱟ ᱟᱞᱮᱭᱟᱜ ᱦᱚᱥᱯᱤᱴᱟᱞ ᱨᱮᱱᱟᱜ ᱦᱟᱸᱜ, ᱛᱚ ᱫᱮᱞᱟ ᱵᱚᱱ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱤᱧ ᱩᱫᱩᱜ ᱟᱯᱮ ᱛᱟᱵᱚᱱᱟ᱾ ᱛᱚ ᱯᱷᱟᱭᱱᱟᱞᱤ ᱜᱟᱛᱮ ᱠᱚ, ᱤᱧ ᱫᱚ ᱥᱟᱯᱲᱟᱣ ᱵᱟᱲᱟ ᱠᱟᱛᱮ ᱤᱧ ᱩᱰᱩᱠᱚᱜ ᱠᱟᱱ ᱛᱟᱵᱚᱱᱟ᱾ ᱛᱚ ᱱᱚᱜᱼᱚᱭ ᱜᱟᱹᱰᱤ ᱠᱚᱧ ᱨᱮᱰᱤ ᱠᱟᱫᱟ ᱟᱨ ᱫᱮᱞᱟ ᱵᱚᱱ ᱛᱚᱧ ᱩᱰᱩᱠᱚᱜ ᱠᱟᱱᱟ, ᱰᱷᱮᱨ ᱫᱮᱨᱤᱭᱮᱱᱟ ᱦᱟᱸᱜ᱾ ᱩᱱᱤ ᱦᱚᱸ ᱚᱲᱟᱜ ᱥᱮᱱ ᱠᱟᱛᱮ ᱨᱩᱣᱟᱹᱲ ᱦᱩᱭᱩᱜ ᱛᱟᱭᱟ᱾ ᱴᱷᱤᱠ ᱜᱮᱭᱟ, ᱫᱮᱞᱟ ᱵᱚᱱ ᱛᱚᱵᱮ ᱪᱟᱞᱟᱜ ᱦᱩᱭᱩᱜ ᱠᱟᱱᱟ᱾ ᱛᱚ ᱯᱷᱟᱭᱱᱟᱞᱤ ᱜᱟᱛᱮ ᱠᱚ, ᱥᱮᱴᱮᱨ ᱦᱩᱭᱱᱟ ᱟᱞᱮᱭᱟᱜ ᱜᱨᱟᱢᱤᱱ ᱦᱚᱥᱯᱤᱴᱟᱞ, ᱡᱟᱦᱟᱸ ᱠᱩᱴᱥᱤᱛᱟᱞᱟ ᱨᱮ᱾ ᱫᱮᱞᱟ ᱵᱚᱱ ᱩᱱᱤ ᱫᱟᱫᱟ ᱦᱚᱲᱴᱟᱜ ᱵᱚᱱ ᱯᱟᱸᱡᱟᱭᱮᱭᱟ ᱟᱨ ᱚᱠᱟᱨᱮ ᱦᱮᱱᱟᱭᱟ ᱠᱩᱢᱟᱹᱝ ᱦᱚᱲᱴᱟᱜ, ᱚᱠᱟᱴᱟᱜ ᱣᱟᱨᱰ ᱨᱮ, ᱚᱠᱟᱴᱟᱜ ᱨᱩᱢ ᱨᱮ, ᱛᱚ ᱚᱱᱟ ᱜᱮ ᱱᱟᱜ ᱵᱚᱱ ᱯᱟᱸᱡᱟ ᱠᱤᱱᱟ᱾ ᱛᱚ ᱫᱮᱞᱟ ᱵᱚᱱ ᱧᱮᱞ ᱛᱟᱵᱚᱱ, ᱱᱚᱰᱮ ᱥᱮᱴᱮᱨ ᱦᱩᱭ ᱠᱟᱱᱟ ᱯᱷᱟᱭᱱᱟᱞᱤ᱾ ᱱᱚᱜᱼᱚ ᱱᱚᱛᱮ ᱦᱚᱥᱯᱤᱴᱟᱞ ᱴᱟᱜ ᱫᱚ ᱯᱩᱨᱟᱹ ᱧᱮᱞᱮᱫ ᱛᱟᱵᱚᱱᱟ ᱯᱮ ᱦᱟᱸᱜ, ᱵᱮᱥᱤ ᱢᱟᱨᱟᱝ ᱦᱚᱥᱯᱤᱴᱟᱞ ᱫᱚ ᱵᱟᱝ ᱠᱟᱱᱟ ᱟᱨ ᱩᱱᱟᱹᱜ ᱵᱷᱤᱲ ᱫᱚ ᱱᱟᱜ ᱵᱟᱝ ᱛᱟᱦᱮᱱᱟ᱾ ᱢᱟᱡᱷᱮ ᱢᱟᱡᱷᱮ ᱫᱚ ᱠᱳᱱᱳ ᱥᱚᱢᱚᱭ ᱵᱷᱤᱲᱚᱜ ᱛᱟᱦᱮᱱ ᱜᱮᱭᱟ᱾ ᱱᱚᱜᱼᱚ ᱱᱚᱛᱮ ᱠᱷᱚᱡ ᱵᱚᱞᱚᱜ ᱦᱩᱭᱩᱜ ᱠᱟᱱᱟ᱾ ᱛᱚ ᱫᱮᱞᱟ ᱵᱚᱱ ᱵᱷᱤᱛᱤᱨ ᱥᱮᱫ ᱜᱮᱵᱚᱱ ᱵᱚᱞᱚ᱾ ᱛᱚ ᱜᱟᱛᱮ ᱠᱚ, ᱫᱟᱫᱟ ᱦᱚᱲ ᱥᱚᱸᱜᱮ ᱫᱚ ᱱᱟᱜ ᱧᱟᱯᱟᱢ ᱦᱩᱭᱱᱟ᱾ ᱛᱚ ᱩᱱᱤ ᱫᱚ ᱱᱟᱜ ᱱᱤᱛᱚᱜ ᱚᱲᱟᱜ ᱮ ᱪᱟᱞᱟᱜᱼᱟ ᱟᱨ ᱤᱧ ᱫᱚ ᱱᱟᱜ ᱤᱧ ᱛᱟᱦᱮᱸ ᱦᱟᱛᱟᱲᱚᱜᱼᱟ᱾ ᱟᱨ ᱩᱱᱤ ᱨᱩᱣᱟᱹᱲ ᱦᱤᱡᱩᱜ ᱞᱮᱱᱠᱷᱟᱱ ᱜᱮ ᱤᱧ ᱦᱚᱸᱧ ᱪᱟᱞᱟᱜᱼᱟ ᱱᱟᱜ᱾ ᱛᱚ ᱱᱚᱜᱼᱚᱭ ᱫᱟᱫᱟ ᱴᱟᱜ ᱫᱚ ᱱᱟᱜ ᱤᱸᱫᱩᱨ ᱢᱤᱸᱫᱩᱨ ᱨᱮ ঢুকে ছে না কিরকম গন্ধ করছে? ইঁদুর ঢুকেছে না? ডাইরেক্ট ঝালদা ঝালদা দিয়ে যেতে হবে। ঠিক আছে। ᱦᱮᱸ, ᱦᱮᱸ᱾ ᱜᱟᱛᱮ ᱠᱚ, ᱫᱟᱫᱟ ᱦᱚᱲ ᱴᱟᱜ ᱫᱚ ᱚᱲᱟᱜ ᱮ ᱥᱮᱱ ᱮᱱᱟ ᱱᱟᱦᱟᱜ, ᱟᱨ ᱩᱱᱤ ᱫᱚ ᱦᱤᱡᱩᱜ ᱟᱭ ᱱᱟᱦᱟᱜ, ᱯᱚᱭᱥᱟ ᱠᱚ ᱛᱷᱚᱲᱟ ᱥᱚᱨᱴ ᱠᱟᱱᱟ, ᱛᱚ ᱚᱱᱟ ᱯᱚᱭᱥᱟ ᱠᱚ ᱟᱹᱜᱩ ᱠᱟᱛᱮ ᱜᱮ ᱱᱟᱦᱟᱜ ᱯᱷᱮᱨ ᱮ ᱦᱮᱡ ᱨᱩᱣᱟᱹᱲᱚᱜᱼᱟ᱾ ᱛᱚ ᱫᱮᱞᱟ ᱵᱚᱱ ᱦᱟᱸᱜ ᱩᱱᱤ ᱠᱩᱢᱟᱹᱝ ᱴᱟᱜ ᱤᱧ ᱩᱫᱩᱜ ᱟᱯᱮ ᱠᱟᱱ ᱛᱟᱵᱚᱱᱟ, ᱚᱠᱟ ᱴᱷᱮᱱ ᱵᱷᱚᱨᱛᱤ ᱢᱮᱱᱟᱭᱟ, ᱚᱠᱟᱴᱟᱜ ᱵᱮᱰ ᱨᱮ ᱱᱟᱦᱟᱜ᱾ ᱛᱚ ᱚᱱᱟ ᱜᱮ ᱱᱟᱦᱟᱜ ᱤᱧ ᱧᱮᱞ ᱦᱚᱪᱚᱭᱮᱫ ᱯᱮ ᱛᱟᱵᱚᱱᱟ᱾ ᱨᱩᱣᱟᱹ ᱠᱚᱫᱚ ᱱᱟᱦᱟᱜ ᱵᱟᱝ ᱦᱮᱡ ᱟᱭ ᱠᱟᱱᱟ᱾ ᱜᱟᱛᱮ ᱠᱚ, ᱱᱚᱸᱰᱮᱱᱟᱜ ᱦᱚᱥᱯᱤᱴᱟᱞ ᱫᱚ ᱩᱱᱟᱹᱜ ᱫᱚ ᱵᱟᱝ ᱵᱷᱤᱲᱚᱜᱼᱟ, ᱟᱨ ᱚᱱᱟ ᱛᱮᱜᱮ ᱱᱟᱦᱟᱜ ᱩᱱᱟᱹᱜ ᱫᱚ ᱵᱟᱝ ᱠᱚ ᱡᱟᱸᱠᱟ ᱡᱮ ᱡᱮᱠᱳᱱᱳ ᱥᱚᱢᱚᱭ ᱜᱮ ᱡᱮᱠᱳᱱᱳ ᱦᱚᱲ ᱜᱮᱠᱚ ᱵᱚᱞᱚ ᱦᱚᱪᱚᱣᱟᱜᱼᱟ᱾ ᱵᱟᱝᱠᱷᱟᱡ ᱫᱚ ᱢᱟᱨᱟᱝ ᱢᱟᱨᱟᱝ ᱦᱚᱥᱯᱤᱴᱟᱞ ᱠᱚᱨᱮ ᱫᱚ ᱦᱟᱸᱜ ᱥᱤᱠᱩᱨᱤᱴᱤ ᱠᱚ ᱮᱥᱮᱫ ᱛᱟᱦᱮᱱᱟ, ᱟᱱᱡᱟᱱ ᱦᱚᱲ ᱫᱚ ᱵᱟᱝ ᱠᱚ ᱵᱚᱞᱚ ᱦᱚᱪᱚᱣᱟᱢᱟ, ᱡᱮᱠᱳᱱᱳ ᱴᱟᱭᱤᱢ ᱫᱚ ᱵᱟᱝ ᱠᱚ ᱵᱚᱞᱚ ᱦᱚᱪᱚᱣᱟᱜᱼᱟ᱾ ᱛᱚ ᱫᱮᱞᱟ ᱵᱚᱱ ᱦᱟᱸᱜ, ᱤᱧ ᱫᱚᱧ ᱵᱚᱞᱚᱜ ᱠᱟᱱ ᱛᱟᱵᱚᱱᱟ᱾ ᱛᱚ ᱱᱚᱸᱰᱮ ᱫᱚ ᱱᱟᱦᱟᱜ ᱚᱱᱠᱟ ᱥᱤᱥᱴᱮᱢ ᱫᱚ ᱵᱟᱹᱱᱩᱜ ᱜᱮ, ᱱᱚᱸᱰᱮ ᱩᱱᱟᱹᱜ ᱵᱷᱤᱲ ᱵᱟᱝ ᱛᱟᱦᱮᱱ ᱛᱮ᱾ ᱛᱚ ᱫᱮᱞᱟ ᱵᱚᱱ ᱵᱷᱤᱛᱨᱤᱧ ᱵᱚᱞᱚᱜ ᱠᱟᱱ ᱛᱟᱵᱚᱱᱟ ᱦᱟᱸᱜ᱾ ᱛᱚ ᱱᱚᱜᱼᱚᱭ ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱜᱼᱚᱭ ᱞᱟᱝ ᱱᱚᱣᱟ ᱵᱮᱰᱨᱩᱢ ᱱᱚᱰᱮ ᱦᱮᱱᱟᱜ ᱵᱟᱨᱭᱟ᱾ ᱛᱚ ᱱᱚᱜᱼᱚᱭ ᱞᱟᱝ ᱱᱚᱣᱟ ᱟᱲᱮ ᱛᱮ ᱦᱟᱸᱜ ᱦᱮᱱᱟᱭᱟ ᱠᱩᱢᱟᱹᱝ ᱴᱟᱜ ᱫᱚ᱾ ᱛᱚ ᱪᱚᱞᱚᱧ ᱩᱫᱩᱜ ᱟᱯᱮ ᱠᱟᱱ ᱛᱟᱵᱚᱱᱟ᱾ ᱟᱨ ᱦᱟᱱᱟ ᱢᱩᱪᱟᱹᱫ ᱨᱮᱯᱮ ᱧᱮᱞᱮ ᱠᱟᱱ ᱛᱟᱵᱚᱱᱟ, ᱦᱟᱱᱟ ᱢᱩᱪᱟᱹᱫ ᱨᱮᱱ ᱠᱟᱱᱟᱭ ᱱᱚᱜᱼᱚᱭ ᱞᱟᱝ, ᱱᱚᱜᱼᱚᱭ ᱱᱩᱭ ᱠᱟᱱᱟᱭ ᱦᱟᱸᱜ ᱠᱩᱢᱟᱹᱝ ᱴᱟᱜ ᱫᱚ᱾ ᱛᱚ ᱱᱚᱰᱮ ᱜᱤᱛᱤᱡ ᱜᱮᱭᱟᱭ ᱦᱟᱸᱜ᱾ ᱚᱥᱩᱵᱤᱫᱷᱟ ᱫᱚ ᱩᱱᱟᱹᱜ ᱫᱚ ᱵᱟᱹᱱᱩᱜᱼᱟ, ᱛᱚ ᱯᱩᱨᱟᱹ ᱫᱩᱨᱵᱚᱞ ᱫᱚ ᱫᱩᱨᱵᱚᱞ ᱠᱟᱱᱟ ᱦᱟᱸᱜ᱾ ᱧᱮᱞ ᱫᱟᱲᱮᱭᱟᱭ ᱠᱟᱱ ᱛᱟᱵᱚᱱᱟ ᱯᱮ ᱱᱚᱜᱼᱚᱭ ᱞᱟᱝ᱾ ᱛᱚ ᱧᱮᱞᱮᱫ ᱛᱟᱵᱚᱱᱟ ᱯᱮ ᱜᱟᱛᱮ ᱠᱚ, ᱦᱚᱸᱜᱼᱚᱭ ᱱᱚᱰᱮ ᱵᱷᱚᱨᱛᱤ ᱢᱮᱱᱟᱜ ᱟᱠᱟᱫᱮᱭᱟ ᱠᱩᱢᱟᱹᱝ ᱴᱟᱜ ᱫᱚ, ᱱᱚᱰᱮ ᱯᱮ ᱧᱮᱞᱮ ᱠᱟᱱᱟ᱾ ᱟᱨ ᱱᱚᱛᱮ ᱦᱮᱱᱟᱜ ᱠᱚᱣᱟ ᱟᱨᱚ ᱦᱚᱲ ᱠᱚ ᱱᱚᱰᱮ ᱵᱷᱚᱨᱛᱤ ᱢᱮᱱᱟᱜ ᱠᱚᱣᱟ᱾ ᱛᱚ ᱧᱮᱞ ᱫᱟᱯᱮ ᱱᱚᱣᱟ ᱦᱚᱥᱯᱤᱴᱟᱞ ᱫᱚ ᱱᱟᱜ ᱥᱚᱨᱠᱟᱨᱤ ᱦᱚᱥᱯᱤᱴᱟᱞ ᱠᱟᱱᱟ ᱥᱮ, ᱚᱱᱟᱛᱮ ᱩᱱᱟᱹᱜ ᱵᱮᱥ ᱫᱚ ᱱᱟᱜ ᱵᱟᱹᱱᱩᱜᱼᱟ ᱨᱩᱢ ᱠᱚᱫᱚ ᱱᱟᱜ ᱮᱠᱫᱚᱢ᱾ ᱟᱨ ᱦᱚᱲ ᱠᱚᱦᱚᱸ ᱵᱮᱥ ᱵᱟᱝ ᱠᱚ ᱵᱮᱵᱚᱦᱟᱨᱮᱫ ᱛᱮ ᱨᱩᱢ ᱵᱷᱤᱛᱤᱨ ᱨᱮᱜᱮ ᱛᱷᱩ, ᱜᱩᱴᱠᱟ ᱡᱚᱢ ᱠᱟᱛᱮ ᱛᱷᱩ, ᱧᱮᱞᱮᱫ ᱛᱟᱵᱚᱱᱟ ᱯᱮ, ᱚᱱᱟ ᱠᱷᱟᱹᱛᱤᱨ ᱛᱮ ᱱᱮᱜᱼᱮ ᱱᱤᱝᱠᱟᱹ ᱦᱟᱞᱚᱛ ᱠᱟᱱᱟ ᱡᱟᱱᱞᱟ ᱠᱚᱨᱮᱱᱟᱜ ᱦᱚᱸ᱾ ᱛᱚ ᱜᱟᱛᱮ ᱠᱚ, ᱱᱚᱣᱟ ᱦᱚᱥᱯᱤᱴᱟᱞ ᱫᱚ ᱱᱟᱦᱟᱜ ᱦᱩᱰᱤᱧ ᱜᱮ ᱟᱹᱰᱤ ᱛᱟᱦᱮᱸ ᱠᱟᱱᱟ, ᱛᱚ ᱟᱨᱚ ᱛᱷᱚᱲᱟ ᱜᱟᱱ ᱨᱩᱢ ᱠᱚ ᱵᱟᱲᱦᱟᱣ ᱠᱟᱫᱟ᱾ ᱛᱚ ᱫᱮᱞᱟ ᱵᱚᱱ ᱚᱱᱟᱧ ᱩᱫᱩᱜ ᱟᱯᱮ ᱠᱟᱱ ᱛᱟᱵᱚᱱᱟ᱾ ᱛᱚ ᱱᱚᱜᱼᱚᱭ ᱱᱚᱛᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱫᱚ ᱦᱟᱸᱜ ᱱᱟᱣᱟ ᱨᱩᱢ ᱠᱟᱱᱟ, ᱱᱟᱣᱟ ᱜᱮᱠᱚ ᱵᱟᱲᱦᱟᱣ ᱠᱟᱫᱟ᱾ ᱛᱚ ᱱᱮᱛᱟᱨ ᱱᱮᱛᱟᱨ ᱪᱟᱹᱞᱩ ᱠᱟᱱᱟ, ᱱᱮᱜᱼᱮ ᱱᱤᱱ ᱢᱟᱨᱟᱝ ᱧᱮᱞ ᱫᱟᱲᱮᱭᱟᱜ ᱠᱟᱱ ᱛᱟᱵᱚᱱᱟᱯᱮ ᱱᱟᱦᱟᱜ᱾ ᱱᱟᱣᱟ ᱨᱩᱢ ᱨᱮᱱᱟᱜ ᱢᱤᱫᱴᱟᱝ ᱨᱩᱢ ᱫᱚ ᱱᱟᱜ ᱠᱷᱟᱹᱞᱤ ᱜᱮᱭᱟ, ᱢᱤᱫᱴᱟᱝ ᱨᱩᱢ ᱨᱮ ᱛᱷᱚᱲᱟ ᱛᱷᱚᱲᱤ ᱦᱚᱲ ᱦᱮᱱᱟᱜ ᱠᱚᱣᱟ᱾ ᱧᱮᱞ ᱫᱟᱲᱮᱭᱟᱜ ᱛᱟᱵᱚᱱ ᱠᱟᱱᱟ ᱯᱮ, ᱱᱚᱣᱟ ᱫᱚ ᱱᱟᱜ ᱯᱩᱨᱟᱹ ᱠᱷᱟᱹᱞᱤ ᱜᱮᱭᱟ᱾ ᱛᱚ ᱧᱮᱞ ᱫᱟᱲᱮᱭᱟᱜ ᱛᱟᱵᱚᱱ ᱠᱟᱱᱟ ᱯᱮ, ᱱᱚᱣᱟ ᱫᱚ ᱱᱟᱜ ᱯᱚᱥᱪᱤᱢ ᱵᱚᱝᱜᱚ ᱥᱚᱨᱠᱟᱨ ᱜᱮ ᱱᱟᱦᱟᱜ ᱱᱚᱣᱟᱴᱟᱜ ᱚᱲᱟᱜ ᱫᱚᱭ ᱵᱮᱱᱟᱣ ᱟᱠᱟᱫᱟ᱾ ᱟᱵᱚᱨᱮᱱ ᱡᱟᱦᱟᱸᱭ ᱥᱚᱨᱠᱟᱨ ᱢᱚᱢᱚᱛᱟ ᱵᱚᱱᱫᱳᱯᱟᱫᱽᱫᱷᱟᱭ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ, ᱱᱮᱜᱼᱮ ᱱᱤᱝᱠᱟᱹ ᱦᱮᱱᱟᱜᱼᱟ᱾ ᱟᱨ ᱞᱟᱹᱴᱩ ᱞᱟᱹᱴᱩ ᱜᱮᱭᱟ, ᱵᱟᱨᱭᱟ ᱦᱚᱞ ᱢᱮᱱᱟᱜᱼᱟ᱾ ᱛᱚ ᱜᱟᱛᱮ ᱠᱚ, ᱚᱸᱰᱮ ᱠᱷᱚᱱ ᱫᱚ ᱱᱟᱜ ᱤᱧ ᱦᱮᱡ ᱮᱱᱟ, ᱫᱟᱫᱟ ᱴᱟᱜ ᱮ ᱦᱮᱡ ᱮᱱᱟ ᱟᱹᱭᱩᱵ ᱟᱹᱭᱩᱵ, ᱟᱨ ᱚᱸᱰᱮ ᱠᱷᱚᱱ ᱫᱚ ᱱᱟᱜ ᱦᱚᱥᱯᱤᱴᱟᱞ ᱠᱷᱚᱱ ᱫᱚᱧ ᱚᱰᱚᱠ ᱮᱱᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱤᱛᱚᱜ ᱫᱚ ᱱᱟᱜ ᱜᱟᱱᱩᱰᱤ ᱦᱟᱴ ᱨᱮ᱾ ᱛᱚ ᱦᱟᱴ ᱨᱮ ᱛᱷᱚᱲᱟ ᱛᱷᱚᱲᱤ ᱥᱚᱭᱫᱟ ᱦᱟᱛᱟᱣ ᱦᱩᱭᱩᱜ ᱠᱟᱱᱟ ᱟᱨ ᱦᱟᱸᱜ ᱚᱲᱟᱜ ᱥᱮᱱ ᱜᱮ ᱪᱟᱞᱟᱜ ᱦᱩᱭᱩᱜᱼᱟ᱾ ᱧᱮᱞ ᱫᱟᱲᱮᱭᱟᱜ ᱠᱟᱱ ᱛᱟᱵᱚᱱᱟᱯᱮ, ᱱᱚᱸᱰᱮ ᱦᱚᱸ ᱛᱷᱚᱲᱟ ᱛᱷᱚᱲᱤ ᱦᱟᱴ ᱞᱟᱜᱟᱜ ᱜᱮ ᱛᱟᱦᱮᱱᱟ, ᱵᱷᱟᱹᱞᱤ ᱜᱮ ᱵᱷᱤᱲᱚᱜᱼᱟ᱾ ᱟᱨ ᱱᱚᱣᱟ ᱥᱩᱨ ᱥᱩᱯᱩᱨ ᱫᱚ ᱱᱚᱣᱟ ᱜᱮ ᱱᱟᱜ ᱦᱮᱱᱟᱜᱼᱟ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱹᱰᱤ ᱢᱚᱡᱽ ᱞᱮ ᱩᱛᱩᱭᱮᱫᱟ᱾ ᱛᱚ ᱫᱮᱞᱟ ᱵᱚᱱ, ᱛᱮᱦᱮᱧ ᱫᱚ ᱟᱯᱮ ᱧᱮᱞ ᱯᱮ ᱠᱟᱱ ᱛᱟᱵᱚᱱᱟ, ᱧᱮᱞ ᱛᱟᱵᱚᱱ ᱯᱮ ᱱᱟᱜ᱾ ᱱᱚᱰᱮ ᱯᱮ ᱧᱮᱞᱮᱫ ᱛᱟᱵᱚᱱᱟ, 1 ᱱᱚᱢᱵᱚᱨ ᱢᱮᱱᱟᱜ ᱠᱟᱱᱟ ᱛᱮᱦᱮᱧ ᱫᱚ ᱦᱟᱸᱜ᱾ ᱧᱮᱞᱮᱫ ᱛᱟᱵᱚᱱ ᱜᱮᱭᱟ ᱯᱮ, ᱮᱱᱟᱝ ᱠᱚᱴᱥᱤᱞᱟᱹᱧ ᱥᱮᱱ ᱞᱮᱱᱟ, ᱛᱚ ᱠᱚᱴᱥᱤᱞᱟᱹ ᱥᱮᱫ ᱠᱷᱚᱱ ᱜᱮ ᱟᱹᱜᱩ ᱦᱩᱭ ᱠᱟᱱᱟ ᱦᱟᱸᱜ ᱯᱳᱞᱴᱨᱤ ᱠᱟᱴᱟ ᱯᱚᱴᱟ, ᱮᱠᱫᱚᱢ ᱢᱟᱨᱟᱝ ᱥᱮᱴᱟᱯ ᱟᱹᱜᱩ ᱦᱩᱭ ᱠᱟᱱᱟ᱾ ᱛᱚ ᱟᱹᱰᱤ ᱨᱚᱝ ᱪᱷᱚᱝ ᱜᱮᱞᱮ ᱩᱛᱩᱭᱮᱫᱟ, ᱧᱮᱞᱮᱫ ᱛᱟᱵᱚᱱᱟ ᱯᱮ ᱱᱟᱜ ᱱᱚᱜᱼᱚᱭ ᱱᱟᱜ᱾ ᱟᱨ ᱧᱮᱞ ᱫᱟᱯᱮ ᱚᱠᱚᱭ ᱩᱛᱩᱭᱮᱫ ᱛᱟᱵᱚᱱᱟ ᱱᱚᱜᱼᱚᱭ ᱱᱟᱜ᱾ ᱠᱟᱹᱴᱤᱡ ᱱᱚᱛᱮ ᱫᱚ ᱵᱩᱞᱩᱝ ᱠᱟᱹᱴᱤᱡ ᱵᱮᱥ ᱠᱟᱛᱮ ᱚᱱᱟ ᱫᱚ ᱟᱹᱪᱩᱨ ᱛᱟᱵᱚᱱᱟ᱾ ᱟᱨ ᱦᱟᱸᱜ ᱟᱹᱰᱤ ᱫᱤᱱ ᱵᱟᱫ ᱯᱳᱞᱴᱨᱤ ᱠᱟᱴᱟ ᱯᱚᱴᱟ ᱠᱚ ᱩᱛᱩ ᱠᱟᱛᱮ ᱡᱚᱢ ᱦᱩᱭᱩᱜ ᱠᱟᱱᱟ᱾ ᱛᱚ ᱪᱮᱫ ᱞᱮᱠᱟ ᱡᱚᱢ ᱠᱟᱛᱮ ᱵᱩᱡᱷᱟᱹᱜᱼᱟ, ᱞᱟᱹᱭ ᱯᱮ ᱛᱟᱵᱚᱱᱟ ᱦᱟᱸᱜ᱾ ᱟᱨ ᱚᱠᱚᱭ ᱠᱚ ᱯᱳᱞᱴᱨᱤ ᱠᱟᱴᱟ ᱯᱚᱴᱟ ᱩᱛᱩ ᱠᱩᱥᱤᱭᱟᱜ ᱛᱟᱵᱚᱱᱟ, ᱞᱟᱹᱭ ᱛᱟᱵᱚᱱᱟ᱾ ᱛᱚ ᱴᱷᱤᱠ ᱜᱮᱭᱟ, ᱫᱮᱞᱟ ᱵᱚᱱ ᱱᱤᱛᱚᱜ ᱫᱚ ᱨᱟᱹᱯᱩᱫ ᱠᱟᱫᱟᱭ ᱱᱟᱦᱟᱜ᱾ ᱟᱨ ᱤᱥᱤᱱ ᱞᱮᱱ ᱜᱮ ᱱᱟᱦᱟᱜ, ᱤᱱᱟᱹ ᱛᱟᱭᱱᱚᱢ ᱦᱟᱸᱜ ᱵᱚᱱ